ᱛᱮᱦᱮᱧ ᱟᱨᱦᱚᱸᱧ ᱥᱮᱴᱮᱨ ᱟᱠᱟᱱ ᱛᱟᱵᱚᱱᱟ ᱱᱚᱣᱟ ᱞᱤᱴᱟᱹ ᱥᱴᱩᱰᱤᱭᱳ ᱛᱟᱞᱟᱛᱮ ᱟᱯᱮ ᱠᱚ ᱥᱟᱢᱟᱝ ᱨᱮ᱾ ᱢᱟᱲᱟᱝ ᱫᱷᱟᱣ ᱚᱱᱟ ᱡᱟᱦᱟᱸ ᱦᱩᱞᱥᱟᱹᱭᱟᱵᱚᱱ ᱚᱱᱚᱬᱦᱮ ᱞᱟᱹᱭ ᱠᱟᱛᱮᱧ ᱟᱸᱡᱚᱢᱟᱫ ᱵᱚᱱ ᱛᱟᱦᱮᱸᱫ, ᱯᱳᱭᱞᱳ ᱯᱟᱴ, ᱛᱮᱦᱮᱧ ᱫᱚ ᱚᱱᱟ ᱨᱮᱱᱟᱜ ᱫᱚᱥᱟᱨ ᱯᱟᱴ ᱵᱚᱱ ᱟᱸᱡᱚᱢᱟ᱾ ᱟᱫᱚ ᱞᱟᱹᱭ ᱢᱟᱲᱟᱝ ᱨᱮ ᱟᱯᱮ ᱠᱚᱴᱷᱮᱱ ᱱᱮᱦᱚᱨ ᱟᱨᱫᱟᱥ ᱢᱮᱱᱫᱚ ᱱᱚᱣᱟ ᱞᱤᱴᱟᱹ ᱵᱷᱤᱰᱤᱭᱳ ᱛᱟᱞᱟ ᱠᱷᱚᱱ ᱱᱟᱣᱟ ᱱᱟᱜ ᱥᱮᱨᱮᱧ ᱥᱮ ᱚᱱᱚᱬᱦᱮ ᱟᱭᱢᱟ ᱱᱚᱝᱠᱟᱱᱟᱜ ᱡᱩᱫᱤ ᱯᱟᱸᱡᱟ ᱯᱟᱱᱛᱮ ᱵᱚᱱ ᱢᱚᱱᱮᱭᱟ, ᱛᱟᱦᱞᱮ ᱮᱠᱟᱞ ᱟᱵᱚ ᱚᱱᱟ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ, ᱚᱱᱟ ᱥᱟᱶᱛᱮ ᱚᱱᱟ ᱜᱷᱚᱱᱴᱤ ᱞᱟᱲᱟᱣ ᱦᱚᱸ ᱟᱞᱚᱵᱚᱱ ᱦᱤᱲᱤᱧ ᱢᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱟᱸᱥ ᱞᱮ ᱛᱟᱦᱮᱸᱭᱮᱱᱟ, ᱞᱤᱴᱟᱹ ᱵᱷᱤᱰᱤᱭᱳ ᱜᱚᱲᱚ ᱮᱢᱟᱭ ᱛᱟᱵᱚᱱ ᱯᱮ᱾ ᱡᱚᱦᱟᱨ᱾ ᱱᱤᱛ ᱛᱚᱵᱮ ᱚᱱᱟ ᱫᱚᱥᱟᱨ ᱯᱟᱴ ᱦᱩᱞᱥᱟᱹᱭᱟᱵᱚᱱ ᱚᱱᱚᱬᱦᱮ ᱤᱫᱤ ᱠᱟᱛᱮᱧ ᱟᱸᱡᱚᱢ ᱟᱵᱚᱱ ᱠᱟᱱᱟ, ᱟᱸᱡᱚᱢ ᱜᱚᱫ ᱞᱮᱜᱮ ᱵᱚᱱ᱾ ᱥᱟᱱᱟᱢ ᱠᱚᱜᱮ ᱵᱚ ᱫᱤᱥᱟᱹᱭ ᱢᱟ ᱥᱮᱫᱟᱭ ᱠᱟᱛᱷᱟ ᱜᱮ, ᱦᱟᱨᱠᱮᱛ ᱥᱟᱥᱮᱛ ᱛᱟᱞᱟᱛᱮ ᱯᱟᱨᱚᱢ ᱟᱠᱟᱱ ᱱᱟᱜᱟᱢ, ᱞᱟᱹᱲᱦᱟᱹᱭ ᱞᱮᱫᱼᱟ ᱠᱚ ᱥᱟᱹᱨᱤ ᱟᱵᱚ ᱞᱟᱜᱟᱫ ᱜᱮ, ᱩᱱᱠᱩ ᱵᱤᱨ ᱵᱟᱭᱟᱨ ᱵᱤᱨ ᱵᱟᱱᱴᱟ ᱠᱚᱜᱮ ᱟᱜᱟᱢ᱾ ᱚᱛ ᱦᱟᱥᱟ ᱡᱟᱭᱜᱟ, ᱡᱟᱹᱛᱤ ᱥᱟᱶᱛᱟ, ᱞᱟᱠᱪᱟᱨ ᱮᱢᱟᱱ ᱨᱟᱲᱟ ᱫᱩᱜ ᱟᱛᱮ ᱠᱚ ᱫᱚᱦᱚ ᱞᱮᱫᱼᱟ ᱥᱟᱱᱟᱢ᱾ ᱞᱟᱥᱟᱲᱦᱮᱫ ᱜᱮ ᱵᱤᱨ ᱵᱟᱭᱟᱨ ᱵᱤᱨ ᱵᱟᱱᱴᱟ ᱠᱚᱣᱟᱜ ᱢᱟᱭᱟᱢ᱾ ᱥᱟᱹᱨᱤᱜᱮ ᱦᱟᱦᱟᱲᱟ ᱜᱮ ᱛᱟᱯᱮ ᱟᱯᱮᱭᱟᱝ ᱡᱟᱱᱟᱢ᱾ ᱟᱸᱡᱚᱢ ᱦᱤᱡᱩᱜ ᱠᱟᱱᱟ ᱵᱤᱨ ᱵᱟᱭᱟᱨ ᱠᱚᱣᱟᱜ ᱱᱤᱛ ᱦᱚᱸ ᱴᱷᱟᱢ ᱴᱷᱟᱢ ᱚᱱᱟ ᱦᱩᱞ ᱨᱮᱱᱟᱜ ᱟᱲᱟᱝ᱾ ᱟᱫᱚ ᱵᱟᱵᱚᱱ ᱵᱟᱛᱟᱣᱟ, ᱫᱤᱥᱚᱢ ᱫᱮᱵᱚᱱ ᱦᱟᱛᱟᱣᱟ, ᱟᱵᱚ ᱠᱚᱣᱟᱜ ᱥᱟᱯᱟᱵ ᱦᱚᱸ ᱫᱮᱵᱚᱱ ᱞᱟᱦᱟᱭ᱾ ᱡᱷᱟᱹᱭ ᱠᱚᱨᱛᱟᱞ ᱥᱟᱠᱣᱟ ᱚᱨᱚᱝ ᱯᱮ ᱟᱲᱟᱝ᱾ ᱟᱛᱮᱱ ᱯᱮᱥᱮ ᱵᱚᱭᱦᱟ ᱞᱩᱛᱩᱨ ᱵᱷᱤᱲ ᱟᱛᱮ, ᱛᱟᱨ ᱠᱚ ᱦᱤᱡᱩᱜ ᱠᱟᱱᱟ ᱴᱟᱲᱟᱝ ᱴᱟᱲᱟᱝ᱾ ᱥᱟᱱᱟᱢ ᱯᱟᱠᱟᱲ ᱥᱟᱰᱮ ᱥᱟᱶᱛᱮ ᱠᱟᱛᱮ, ᱨᱟᱣᱟᱣ ᱞᱮᱱ ᱵᱚᱭᱦᱟ ᱨᱟᱲᱟᱝ ᱨᱟᱲᱟᱝ᱾ ᱛᱷᱩᱢ ᱫᱟᱲᱮ, ᱫᱤᱞ ᱫᱟᱲᱮ, ᱢᱚᱱᱮ ᱫᱟᱲᱮ, ᱠᱮᱴᱮᱡ ᱫᱟᱲᱮ ᱫᱮᱵᱚᱱ ᱠᱚᱭ ᱡᱚᱝᱟ᱾ ᱚᱠᱛᱚ ᱡᱟᱹᱱᱤᱡ ᱯᱟᱨᱪᱷᱟ ᱢᱚᱱᱮᱛᱮ ᱚᱱᱟ ᱫᱟᱲᱮ ᱫᱚ ᱫᱮᱵᱟ ᱥᱮᱵᱟ ᱛᱟᱞᱟᱛᱮ ᱫᱮᱵᱚᱱ ᱥᱚᱝ ᱟᱠᱚᱣᱟ᱾ ᱡᱚᱦᱟᱨ᱾ ᱚᱱᱟ ᱥᱟᱶᱛᱮ ᱥᱟᱶᱛᱮ ᱚᱱᱚᱬᱦᱮ ᱞᱟᱹᱭ ᱥᱟᱶ ᱥᱟᱶ ᱛᱮᱜᱮ ᱢᱤᱫᱴᱟᱝ ᱥᱟᱶᱛᱟ ᱟᱹᱨᱤ ᱥᱮᱨᱮᱧ ᱤᱧ ᱟᱸᱡᱚᱢ ᱟᱵᱚᱱᱟ᱾ ᱟᱫᱚ ᱛᱤᱱᱟᱹᱜ ᱜᱟᱱᱤᱧ ᱜᱟᱱ ᱮᱫᱟ ᱥᱮ ᱵᱟᱝ, ᱱᱩᱱᱫᱤᱱ ᱯᱮ ᱟᱸᱡᱚᱢ ᱵᱟᱲᱟ ᱠᱮᱫ ᱛᱟᱵᱚᱱᱟ ᱚᱞ ᱠᱚ, ᱨᱚᱲ ᱠᱚ, ᱥᱮᱨᱮᱧ ᱠᱚ, ᱟᱫᱚ ᱚᱱᱮ ᱮᱱᱟᱝ ᱜᱤᱧ ᱢᱮᱱ ᱠᱮᱫ, ᱟᱫᱚ ᱚᱱᱟ ᱠᱚᱢᱮᱱᱴ, ᱥᱮᱭᱟᱨ, ᱞᱟᱭᱤᱠ ᱥᱮ ᱟᱨ ᱚᱱᱟ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱮᱠᱫᱚᱢ ᱚᱱᱟ ᱮᱠᱟᱞ ᱞᱮᱠ ᱠᱟᱱᱟ, ᱞᱟᱹᱠᱛᱤᱜ ᱠᱟᱱᱟ ᱚᱱᱟ ᱠᱚ᱾ ᱟᱨ ᱚᱱᱟ ᱛᱟᱞᱟᱛᱮ ᱥᱚᱯᱚᱦᱚᱫ ᱞᱮ ᱧᱟᱢ ᱢᱟ, ᱴᱤᱴᱟᱹ ᱵᱷᱤᱰᱤᱭᱳ ᱜᱚᱲᱚᱭ ᱧᱟᱢ ᱢᱟᱭ ᱱᱟᱣᱟ ᱱᱟᱣᱟ ᱵᱷᱤᱰᱤᱭᱳ ᱩᱪᱷᱟᱹᱱ ᱥᱮ ᱯᱟᱱᱛᱮ ᱞᱟᱜᱟᱫ᱾ ᱥᱟᱵᱥᱠᱨᱟᱭᱤᱵ ᱫᱚ ᱮᱠᱟᱞ ᱜᱮ ᱵᱚᱱ ᱠᱚᱨᱟᱣ ᱢᱟ, ᱚᱱᱟ ᱥᱟᱶᱛᱮ ᱚᱱᱟ ᱜᱷᱚᱱᱴᱤ ᱞᱟᱲᱟᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱱᱤᱛᱚᱜ ᱚᱱᱟ ᱥᱟᱶᱛᱟ ᱟᱹᱨᱤ ᱥᱮᱨᱮᱧ ᱵᱚᱱ ᱟᱸᱡᱚᱢ ᱜᱚᱫ ᱞᱮᱜᱮ᱾ ᱨᱟᱦᱟ ᱠᱚ ᱠᱷᱚᱲᱮ ᱵᱚᱲᱮ ᱧᱚᱜ ᱠᱟᱱᱟ, ᱡᱟᱭᱦᱳᱠ, ᱟᱫᱚ ᱟᱸᱡᱚᱢᱤᱭᱟᱹ ᱠᱚᱫᱚ ᱟᱸᱡᱚᱢ ᱛᱟᱵᱚᱱ ᱯᱮ᱾ ᱡᱟᱦᱟᱸ ᱠᱚᱨᱮ ᱦᱩᱲᱟᱹᱜ ᱛᱟᱦᱮᱸ ᱜᱚᱫᱚᱜ ᱠᱷᱟᱱ ᱫᱚ ᱤᱠᱟᱹ ᱫᱚ ᱤᱠᱟᱹᱧ ᱯᱮ᱾ ᱥᱩᱠ ᱥᱩᱞᱩᱠ ᱥᱩᱛᱟᱹᱢ ᱛᱮ ᱫᱮᱵᱚᱱ ᱛᱚᱞᱚᱜᱼᱟ᱾ ᱡᱩᱢᱤᱫ ᱫᱟᱲᱮ ᱱᱟᱵᱚᱱᱟ ᱫᱮᱵᱚᱱ ᱠᱮᱴᱮᱡᱟ᱾ ᱟᱵᱚ ᱛᱟᱞᱟᱨᱮ, ᱱᱟᱵᱚ ᱛᱟᱞᱟ ᱱᱮᱯᱮᱨ ᱦᱮᱸᱰᱮᱡ ᱫᱮᱵᱚᱱ ᱥᱟᱦᱟᱭᱟ᱾ ᱟᱵᱚ ᱛᱟᱞᱟᱨᱮ, ᱱᱟᱵᱚ ᱛᱟᱞᱟ ᱮᱯᱮᱨ ᱦᱮᱸᱰᱮᱡ ᱫᱮᱵᱚᱱ ᱥᱟᱦᱟᱭᱟ᱾ ᱥᱩᱠ ᱥᱩᱞᱩᱠ ᱥᱩᱛᱟᱹᱢ ᱛᱮ ᱫᱮᱵᱚᱱ ᱛᱚᱞᱚᱜᱼᱟ᱾ ᱡᱩᱢᱤᱫ ᱫᱟᱲᱮ ᱱᱟᱵᱚᱱᱟᱝ ᱫᱮᱵᱚᱱ ᱠᱮᱴᱮᱡᱟ᱾ ᱥᱩᱠ ᱥᱩᱞᱩᱠ ᱥᱩᱛᱟᱹᱢ ᱛᱮ ᱫᱮᱵᱚᱱ ᱛᱚᱞᱚᱜᱼᱟ᱾ ᱡᱩᱢᱤᱫ ᱫᱟᱲᱮ ᱱᱟᱵᱚᱱᱟᱝ ᱫᱮᱵᱚᱱ ᱠᱮᱴᱮᱡᱟ᱾ ᱱᱟᱵᱚ ᱛᱟᱞᱟᱨᱮ, ᱱᱟᱵᱚ ᱛᱟᱞᱟ ᱱᱮᱯᱮᱨ ᱦᱮᱸᱰᱮᱡ ᱫᱮᱵᱚᱱ ᱥᱟᱦᱟᱭᱟ᱾ ᱱᱟᱵᱚ ᱛᱟᱞᱟᱨᱮ, ᱱᱟᱵᱚ ᱛᱟᱞᱟ ᱱᱮᱯᱮᱨ ᱦᱮᱸᱰᱮᱡ ᱫᱮᱵᱚᱱ ᱥᱟᱦᱟᱭᱟ᱾ ᱡᱟᱹᱛᱤ ᱵᱟᱹᱛᱤ ᱫᱮ ᱵᱚᱭᱦᱟ ᱫᱮᱵᱚᱱ ᱡᱮᱨᱮᱫᱟ᱾ ᱫᱷᱚᱨᱚᱢ ᱠᱚᱨᱚᱢ ᱱᱟᱹᱨᱤ ᱪᱟᱹᱞᱤ ᱫᱮᱵᱚᱱ ᱵᱮᱨᱮᱫᱟ᱾ ᱡᱟᱹᱛᱤ ᱵᱟᱹᱛᱤ ᱫᱮ ᱵᱚᱭᱦᱟ ᱫᱮᱵᱚᱱ ᱡᱮᱨᱮᱫᱟ, ᱫᱷᱚᱨᱚᱢ ᱠᱚᱨᱚᱢ ᱟᱹᱨᱤ ᱪᱟᱹᱞᱤ ᱫᱮᱵᱚᱱ ᱵᱮᱨᱮᱫᱟ᱾ ᱱᱤᱫᱷᱟᱹᱱ ᱟᱠᱟᱱᱟ, ᱱᱤᱫᱷᱟᱹᱱ ᱟᱠᱟᱱ ᱥᱟᱶᱛᱟ ᱛᱟᱵᱚᱱ ᱫᱮᱵᱚᱱ ᱞᱟᱦᱟᱭᱟ᱾ ᱱᱤᱫᱷᱟᱹᱱ ᱟᱠᱟᱱᱟ, ᱱᱤᱫᱷᱟᱹᱱ ᱟᱠᱟᱱ ᱥᱟᱶᱛᱟ ᱛᱟᱵᱚᱱ ᱫᱮᱵᱚᱱ ᱞᱟᱦᱟᱭᱟ᱾ ᱢᱚᱱᱮ ᱨᱮᱱᱟᱝ ᱫᱟᱲᱮ ᱵᱚᱭᱦᱟ ᱫᱮᱵᱚᱱ ᱥᱟᱨᱮᱡᱟ, ᱞᱟᱵᱚ ᱨᱮᱱᱟᱝ ᱨᱟᱹᱜᱤ ᱵᱚᱭᱦᱟ ᱫᱮᱵᱚᱱ ᱞᱟᱲᱮᱡᱟ᱾ ᱢᱚᱱᱮ ᱨᱮᱱᱟᱝ ᱫᱟᱲᱮ ᱵᱚᱭᱦᱟ ᱫᱮᱵᱚᱱ ᱥᱟᱨᱮᱡᱟ, ᱞᱟᱵᱚ ᱨᱮᱱᱟᱝ ᱨᱟᱹᱜᱤ ᱵᱚᱭᱦᱟ ᱫᱮᱵᱚᱱ ᱞᱟᱲᱮᱡᱟ᱾ ᱟᱵᱚ ᱛᱟᱞᱟᱨᱮ, ᱟᱵᱚ ᱛᱟᱞᱟ ᱨᱤᱞᱟᱹᱢᱟᱞᱟ ᱢᱚᱱᱮ ᱫᱮᱵᱚᱱ ᱥᱟᱯᱷᱟᱭᱟ᱾ ᱟᱵᱚ ᱛᱟᱞᱟᱨᱮ, ᱟᱵᱚ ᱛᱟᱞᱟ ᱨᱤᱞᱟᱹᱢᱟᱞᱟ ᱢᱚᱱᱮ ᱫᱮᱵᱚᱱ ᱥᱟᱯᱷᱟᱭᱟ᱾ ᱥᱩᱠ ᱥᱩᱞᱩᱠ ᱥᱩᱛᱟᱹᱢ ᱛᱮ ᱫᱮᱵᱚᱱ ᱛᱚᱞᱚᱜᱼᱟ, ᱡᱩᱢᱤᱫ ᱫᱟᱲᱮ ᱱᱟᱵᱚᱱᱟᱝ ᱫᱮᱵᱚᱱ ᱠᱮᱴᱮᱡᱟ᱾ ᱥᱩᱠ ᱥᱩᱞᱩᱠ ᱥᱩᱛᱟᱹᱢ ᱛᱮ ᱫᱮᱵᱚᱱ ᱛᱚᱞᱚᱜᱼᱟ, ᱡᱩᱢᱤᱫ ᱫᱟᱲᱮ ᱱᱟᱵᱚᱱᱟᱝ ᱫᱮᱵᱚᱱ ᱠᱮᱴᱮᱡᱟ᱾ ᱟᱵᱚ ᱛᱟᱞᱟᱨᱮ, ᱟᱵᱚ ᱛᱟᱞᱟ ᱱᱮᱯᱮᱨ ᱦᱮᱲᱮᱡ ᱫᱮᱵᱚᱱ ᱥᱟᱦᱟᱭᱟ᱾ ᱟᱵᱚ ᱛᱟᱞᱟᱨᱮ, ᱟᱵᱚ ᱛᱟᱞᱟ ᱱᱮᱯᱮᱨ ᱦᱮᱲᱮᱡ ᱫᱮᱵᱚᱱ ᱥᱟᱦᱟᱭᱟ᱾ ᱟᱵᱚ ᱛᱟᱞᱟᱨᱮ, ᱟᱵᱚ ᱛᱟᱞᱟ ᱱᱮᱯᱮᱨ ᱦᱮᱲᱮᱡ ᱫᱮᱵᱚᱱ ᱥᱟᱦᱟᱭᱟ᱾ ᱥᱟᱱᱟᱢ ᱠᱚᱜᱮ ᱡᱚᱦᱟᱨ᱾